ᱟᱫᱚ ᱡᱚᱦᱟᱨ ᱜᱮ, ᱚᱱᱟ ᱫᱚ ᱚᱵᱚᱥᱥᱚ ᱟᱞᱮ ᱫᱚ ᱱᱚᱝᱠᱟ ᱡᱚᱦᱟᱨ ᱠᱟᱛᱮᱫ ᱜᱮ ᱡᱟᱦᱟᱸ ᱠᱚ ᱧᱮᱞ ᱟᱹᱜᱩ ᱦᱩᱭ ᱠᱟᱱᱟ, ᱱᱚᱣᱟ ᱫᱚ ᱡᱚᱦᱟᱨ ᱠᱟᱛᱮᱫ ᱜᱮ ᱨᱟᱠᱟᱵ ᱠᱟᱛᱮᱫ ᱥᱮᱨᱮᱧ ᱛᱟᱞᱟ ᱛᱮᱫᱚ ᱚᱱᱟ ᱫᱚ ᱵᱟᱝᱞᱮ ᱨᱟᱠᱟᱵᱟ᱾ ᱵᱟᱝ, ᱨᱟᱠᱟᱵ ᱫᱚ ᱵᱟᱝ, ᱤᱧ ᱞᱟᱹᱭᱟ ᱚᱸᱰᱮ ᱠᱷᱚᱱ ᱪᱮᱫ ᱞᱮᱠᱟ ᱠᱟᱛᱮ ᱟᱫᱚ ᱯᱮ ᱮᱛᱚᱦᱚᱵ ᱤᱫᱤᱭᱟ? ᱚᱸᱰᱮ ᱠᱷᱚᱡ ᱞᱮ ᱚᱠᱟᱴᱟᱜ ᱥᱮᱨᱮᱧ ᱡᱮ ᱱᱚᱣᱟᱴᱟᱜ ᱱᱚᱸᱰᱮ ᱫᱚᱠᱚ ᱮᱦᱚᱵᱟ, ᱱᱚᱜᱼᱚ ᱱᱚᱝᱠᱟᱱᱟᱜ ᱵᱟᱰᱟᱭ ᱢᱮᱱᱟᱜ ᱠᱷᱟᱱ᱾ ᱟᱫᱚ ᱚᱱᱟ ᱫᱚ ᱮᱱ ᱦᱤᱞᱳᱜ ᱫᱚ ᱟᱫᱚᱞᱮ ᱥᱮᱨᱮᱧᱟ ᱱᱚᱝᱠᱟ, ᱛᱟᱨ ᱢᱟᱱᱮ ᱚᱱᱟ ᱫᱚ ᱚᱲᱟᱜ ᱚᱲᱟᱜ ᱦᱚᱸᱞᱮ ᱥᱮᱨᱮᱧ ᱜᱮᱭᱟ᱾ ᱚᱨᱚᱝ ᱫᱚ᱾ ᱵᱩᱨᱩ ᱢᱟ ᱡᱟᱜᱟᱭ ᱜᱩᱨᱩ ᱦᱚ ᱪᱮᱞᱟ ᱢᱟ ᱡᱟᱜᱟᱭ᱾ ᱜᱩᱨᱩ ᱢᱟ ᱡᱟᱜᱟᱭ ᱜᱩᱨᱩ ᱦᱚ ᱪᱮᱞᱟ ᱢᱟ ᱡᱟᱜᱟᱭ᱾ ᱡᱚᱦᱟᱨ ᱜᱮ ᱜᱚᱢᱠᱮ, ᱟᱨ ᱢᱤᱫ ᱫᱷᱟᱣ ᱟᱢᱟᱜ ᱩᱯᱨᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱠᱟᱞᱤᱪᱚᱨᱚᱱ ᱢᱩᱨᱢᱩ᱾ ᱟᱪᱪᱷᱟ᱾ ᱟᱹᱛᱩ ᱫᱚ ᱵᱟᱹᱦᱩᱠᱟᱴᱟ ᱨᱮᱜᱮ᱾ ᱟᱪᱪᱷᱟ, ᱟᱪᱪᱷᱟ, ᱟᱹᱰᱤ ᱱᱟᱯᱟᱭ᱾ ᱥᱟᱹᱜᱩᱱ ᱫᱟᱨᱟᱢ ᱯᱷᱮᱥᱵᱩᱠ, ᱤᱭᱩᱴᱤᱭᱩᱵᱽ ᱪᱮᱱᱮᱞ ᱯᱟᱦᱴᱟ ᱠᱷᱚᱱ᱾ ᱱᱚᱜᱼᱚᱭ ᱡᱮ ᱫᱟᱸᱥᱟᱭ ᱨᱮᱱᱟᱜ ᱜᱟᱯᱟᱞᱢᱟᱨᱟᱣ ᱵᱚ ᱫᱩᱲᱩᱵ ᱟᱠᱟᱱᱟ, ᱛᱚ ᱱᱚᱣᱟ ᱨᱮ ᱟᱢ ᱴᱷᱮᱱ ᱯᱩᱥᱴᱟᱹ ᱥᱟᱺᱦᱤᱡ ᱤᱧᱟᱹᱜ ᱠᱩᱠᱞᱤ ᱫᱚ, ᱫᱟᱸᱥᱟᱭ ᱫᱚ ᱛᱤᱱ ᱫᱤᱱ ᱨᱮᱱᱟᱜ? ᱫᱟᱸᱥᱟᱭ ᱫᱚ ᱡᱟᱦᱟᱸ ᱢᱟᱱᱮ ᱧᱮᱞ ᱟᱹᱜᱩ ᱦᱩᱭᱩᱜ ᱠᱟᱱᱟ ᱥᱮ ᱦᱟᱯᱲᱟᱢ ᱠᱚᱠᱚ ᱞᱟᱹᱭ ᱟᱹᱜᱩᱭᱮᱫᱟ, ᱱᱚᱣᱟ ᱫᱚ ᱦᱟᱯᱲᱟᱢ ᱠᱚᱴᱷᱮᱡ ᱠᱷᱚᱡ ᱜᱮ ᱦᱮᱡ ᱤᱫᱤ ᱟᱠᱟᱱᱟ᱾ ᱡᱟᱦᱟᱸ ᱛᱤᱱᱟᱹᱜ ᱵᱟᱰᱟᱭ ᱢᱮᱱᱟᱜᱼᱟ, ᱱᱩᱠᱩ ᱟᱨᱦᱚᱸ ᱚᱱᱠᱟᱜᱮ ᱜᱩᱨᱩ ᱵᱟᱵᱟ ᱴᱷᱮᱱ ᱠᱷᱚᱱ᱾ ᱟᱫᱚ ᱫᱟᱸᱥᱟᱭ ᱫᱚ ᱡᱚᱠᱷᱚᱱ ᱢᱟᱹᱱᱢᱤ ᱠᱚ ᱡᱚᱠᱷᱚᱱ ᱫᱚᱢᱮ ᱠᱚ ᱥᱟᱸᱜᱮ ᱪᱟᱞᱟᱣ ᱮᱱᱟ, ᱥᱟᱸᱜᱮ ᱪᱟᱞᱟᱣ ᱮᱱᱟ ᱠᱚ, ᱚᱱᱟ ᱚᱠᱛᱚ ᱨᱮᱱᱟᱜ ᱜᱮ ᱫᱟᱸᱥᱟᱭ ᱫᱚ᱾ ᱱᱚᱝᱠᱟ ᱦᱚᱸ ᱜᱟᱞᱢᱟᱨᱟᱣ ᱨᱮ ᱟᱸᱡᱚᱢ ᱟᱠᱟᱱᱟ, ᱵᱟᱝᱢᱟ ᱡᱚᱠᱷᱚᱱ ᱱᱚᱜᱼᱚᱭ ᱱᱤᱛᱚᱜ ᱱᱩᱭ ᱦᱩᱫᱩᱲ ᱫᱩᱨᱜᱟᱹ ᱠᱚ ᱢᱮᱱᱫᱟ, ᱚᱱᱟ ᱞᱟᱦᱟ ᱫᱚ ᱫᱚᱢᱮ ᱫᱚ ᱦᱩᱫᱩᱲ ᱫᱩᱨᱜᱟᱹ ᱨᱮᱱᱟᱜ ᱠᱟᱛᱷᱟ ᱫᱚ ᱫᱚᱢᱮ ᱫᱚ ᱵᱟᱝ ᱦᱤᱡᱩᱜ ᱠᱟᱱ ᱛᱟᱦᱮᱸᱫ᱾ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱟᱫᱚ ᱱᱚᱣᱟ ᱫᱚ ᱱᱚᱝᱠᱟ ᱦᱚᱸ ᱢᱟᱱᱮ ᱥᱮᱨᱮᱧ ᱛᱟᱞᱟ ᱛᱮᱫᱚ ᱧᱟᱢᱚᱜᱼᱟ, ᱡᱚᱠᱷᱚᱱ ᱦᱟᱭ ᱨᱮ ᱦᱟᱭ ᱡᱚᱠᱷᱚᱱ ᱠᱚ ᱜᱚᱡ ᱟᱠᱟᱫᱮ ᱛᱟᱵᱚᱱᱟ, ᱛᱚᱵᱮ ᱢᱟᱱᱮ ᱡᱟᱦᱟᱸᱭ ᱦᱟᱯᱲᱟᱢ ᱠᱚᱴᱷᱮᱡ ᱠᱷᱚᱡ ᱡᱮ ᱦᱩᱫᱩᱲ ᱫᱩᱨᱜᱟᱹ ᱨᱮᱱᱟᱜ ᱠᱟᱛᱷᱟ ᱦᱮᱡ ᱟᱠᱟᱱᱟ, ᱱᱚᱣᱟ ᱫᱚ ᱥᱮᱨᱮᱧ ᱛᱟᱞᱟ ᱛᱮᱜᱮ ᱵᱩᱡᱩᱜ ᱠᱟᱱᱟ᱾ ᱛᱚᱵᱮ ᱱᱚᱝᱠᱟ ᱵᱟᱠᱠᱷᱟ ᱛᱟᱞᱟ ᱛᱮᱫᱚ ᱵᱟᱝ ᱧᱟᱢᱚᱜ ᱠᱟᱱ ᱛᱟᱦᱮᱸᱱᱟ᱾ ᱢᱟᱱᱮ ᱞᱟᱹᱭ ᱞᱟᱹᱯᱟᱹᱭ ᱨᱮᱫᱚ ᱵᱟᱝ ᱧᱟᱢ ᱟᱠᱟᱱᱟ, ᱵᱟᱝ ᱧᱟᱢ ᱟᱠᱟᱱᱟ᱾ ᱜᱟᱯᱟᱞᱢᱟᱨᱟᱣ ᱨᱮᱫᱚ ᱵᱟᱝ ᱧᱟᱢ ᱟᱠᱟᱱᱟ᱾ ᱵᱟᱝ ᱧᱟᱢ ᱟᱠᱟᱱᱟ᱾ ᱢᱮᱱᱠᱷᱟᱱ ᱟᱵᱚᱣᱟᱜ ᱡᱟᱦᱟᱸ ᱥᱮᱨᱮᱧ ᱠᱚ, ᱦᱮᱸ, ᱡᱮᱢᱚᱱ ᱱᱚᱰᱮ ᱱᱟᱥᱮᱱᱟᱜ ᱤᱧ ᱮᱸᱰᱟᱜ ᱮᱫ ᱢᱮᱭᱟ, ᱡᱮᱢᱚᱱ ᱟᱭᱢᱟ ᱥᱮᱨᱮᱧ ᱜᱮ ᱟᱵᱚ ᱢᱟᱠᱚ ᱞᱟᱹᱭ ᱫᱤᱠᱩ ᱠᱟᱛᱷᱟ ᱛᱮ ᱵᱟᱵᱚ ᱨᱚᱲ ᱫᱟᱲᱮᱭᱟᱜ ᱠᱟᱱ ᱛᱟᱦᱮᱸᱱ, ᱮᱱᱠᱷᱟᱱ ᱤᱧᱟᱹᱜ ᱡᱟᱦᱟᱸ ᱛᱤᱱ ᱩᱰᱤᱡ ᱵᱟᱰᱟᱭ ᱨᱮ ᱥᱮ ᱟᱸᱡᱚᱢ ᱠᱟᱜ ᱟᱹᱧ, ᱟᱭᱢᱟ ᱥᱮᱨᱮᱧ ᱜᱮ ᱫᱤᱠᱩ ᱠᱟᱛᱷᱟ ᱛᱮᱦᱚᱸ ᱢᱮᱱᱟᱜᱼᱟ᱾ ᱥᱟᱹᱨᱤ ᱥᱮ ᱱᱟᱥᱮ? ᱦᱮᱸ, ᱚᱱᱟ ᱫᱚ ᱢᱮᱱᱟᱜᱼᱟ᱾ ᱚᱱᱠᱟ ᱜᱮ ᱦᱚᱭᱛᱳ ᱟᱵᱚᱣᱟᱜ ᱪᱟᱨᱪᱟ ᱨᱮᱫᱚ ᱵᱟᱝ ᱛᱟᱦᱮᱸ ᱠᱟᱱᱟ, ᱢᱮᱱᱠᱷᱟᱱ ᱥᱮᱨᱮᱧ ᱛᱟᱞᱟᱨᱮ ᱱᱚᱝᱠᱟ ᱧᱩᱛᱩᱢ ᱠᱚᱫᱚ ᱛᱟᱦᱮᱸ ᱠᱟᱱᱟ᱾ ᱦᱮᱸ, ᱛᱟᱦᱮᱸ ᱠᱟᱱᱟ᱾ ᱞᱟᱹᱭ ᱤᱫᱤ ᱛᱟᱵᱚᱱ᱾ ᱦᱮᱸ, ᱱᱚᱝᱠᱟ ᱠᱟᱛᱮᱫ ᱟᱫᱚ ᱱᱚᱣᱟ ᱫᱚ ᱢᱤᱫ ᱚᱠᱛᱚ ᱨᱮ ᱡᱚᱠᱷᱚᱱ ᱜᱟᱞᱢᱟᱨᱟᱣ ᱨᱮ ᱟᱸᱡᱚᱢᱚᱜᱼᱟ, ᱱᱤᱛᱚᱜ ᱟᱜ ᱨᱮ ᱟᱸᱡᱚᱢᱚᱜᱼᱟ, ᱞᱟᱦᱟ ᱛᱮᱱᱟᱜ ᱨᱮᱫᱚ ᱵᱟᱝ᱾ ᱞᱟᱦᱟ ᱛᱮᱫᱚ ᱥᱮᱨᱮᱧ ᱛᱟᱞᱟ ᱛᱮᱜᱮ ᱟᱸᱡᱚᱢᱚᱜ ᱠᱟᱱ ᱛᱟᱦᱮᱱᱟ, ᱦᱟᱭ ᱨᱮ ᱦᱟᱭ ᱠᱚ ᱥᱮᱨᱮᱧᱮᱫ ᱛᱟᱦᱮᱱᱟ᱾ ᱦᱮᱸ, ᱦᱟᱭ ᱨᱮ ᱦᱟᱭ ᱠᱚ ᱥᱮᱨᱮᱧᱮᱫ ᱛᱟᱦᱮᱱᱟ᱾ ᱟᱫᱚ ᱚᱱᱟ ᱥᱮᱨᱮᱧ ᱛᱟᱞᱟ ᱛᱮᱜᱮ ᱵᱩᱡᱩᱜᱼᱟ᱾ ᱟᱨ ᱵᱟᱝᱠᱷᱟᱱ ᱯᱟᱹᱦᱤᱞ ᱫᱚ ᱱᱚᱝᱠᱟ ᱦᱚᱸᱠᱚ ᱤᱭᱟᱹᱭᱮᱫ ᱛᱟᱦᱮᱱᱟ, ᱵᱟᱨ ᱫᱷᱚᱨᱚᱱ ᱛᱮ ᱱᱚᱣᱟ ᱫᱚ ᱧᱟᱢᱚᱜᱼᱟ᱾ ᱡᱮᱢᱚᱱ ᱟᱵᱚᱨᱮᱱ ᱢᱟᱫᱷᱚᱵ ᱥᱤᱝᱮ ᱞᱟᱜᱟ ᱞᱮᱫ ᱠᱚᱣᱟ, ᱱᱚᱣᱟ ᱦᱚᱸ ᱢᱟᱱᱮ ᱜᱟᱞᱢᱟᱨᱟᱣ ᱨᱮᱫᱚ ᱟᱸᱡᱚᱢᱚᱜᱼᱟ ᱡᱮ ᱞᱟᱹᱭ ᱛᱟᱵᱚᱱ ᱢᱮ᱾ ᱜᱟᱞᱢᱟᱨᱟᱣ ᱨᱮ ᱟᱸᱡᱚᱢᱚᱜᱼᱟ ᱡᱮ ᱢᱟᱫᱷᱚᱵ ᱥᱤᱝᱟᱜ ᱠᱟᱛᱷᱟ, ᱟᱵᱚᱨᱮᱱ ᱩᱱᱤ ᱡᱚᱠᱷᱚᱱᱮ ᱠᱤᱥᱠᱩ ᱠᱚᱴᱷᱮᱡ ᱮ ᱛᱟᱦᱮᱸ ᱠᱟᱱᱟ, ᱟᱹᱰᱤ ᱞᱟᱜᱟ ᱞᱮᱫ ᱠᱚᱣᱟ ᱵᱟᱧᱪᱟᱜ ᱠᱷᱟᱹᱛᱤᱨᱟᱜ ᱛᱮ᱾ ᱱᱩᱠᱩ ᱫᱚ ᱢᱟᱱᱮ ᱡᱚᱠᱷᱚᱱ ᱩᱱᱤ ᱞᱟᱜᱟ ᱞᱮᱫ ᱠᱚᱣᱟ, ᱱᱩᱠᱩ ᱫᱚ ᱜᱚᱜᱚ ᱦᱚᱲ ᱞᱮᱠᱟ ᱠᱚ ᱵᱷᱮᱥ ᱞᱮᱫᱟ᱾ ᱛᱟᱨᱯᱚᱨ ᱢᱟᱱᱮ ᱠᱩᱲᱤ ᱦᱚᱯᱚᱱ ᱫᱚ ᱵᱟᱵᱟ ᱦᱚᱲᱟᱜ ᱠᱚ ᱦᱚᱨᱚᱜ ᱵᱟᱸᱫᱮ ᱞᱮᱫᱟ, ᱰᱮᱸᱜᱟ ᱞᱮᱱᱟ ᱠᱚ᱾ ᱟᱨ ᱜᱚᱜᱚ ᱦᱚᱲ, ᱵᱟᱵᱟ ᱦᱚᱲ ᱫᱚ ᱠᱚ ᱩᱱᱠᱩ ᱠᱩᱲᱤ ᱦᱚᱯᱚᱱᱟᱜ ᱠᱚ ᱦᱚᱨᱚᱜ ᱵᱟᱸᱫᱮ ᱞᱮᱫᱟ᱾ ᱱᱚᱝᱠᱟ ᱠᱟᱛᱮᱫ ᱱᱩᱠᱩ ᱦᱚᱸ ᱢᱟᱹᱱ ᱠᱚ ᱵᱟᱧᱪᱟᱣ ᱤᱫᱤ ᱞᱮᱫᱟ᱾ ᱱᱚᱜᱼᱚ ᱱᱚᱝᱠᱟ ᱠᱟᱛᱮᱫ ᱟᱫᱚ ᱚᱱᱟ ᱥᱮᱨᱮᱧ ᱛᱟᱞᱟᱨᱮ ᱢᱟᱫᱷᱚᱵ ᱤᱭᱟᱹᱣᱟᱜ ᱫᱚ, ᱦᱩᱫᱩᱲ ᱫᱩᱨᱜᱟᱹᱣᱟᱜ ᱠᱟᱛᱷᱟ ᱫᱚ ᱫᱚᱢᱮ ᱞᱟᱦᱟ ᱠᱷᱚᱡ ᱫᱚ ᱵᱟᱝ ᱟᱸᱡᱚᱢ ᱟᱠᱟᱱᱟ᱾ ᱛᱚ ᱚᱱᱟ ᱥᱮᱨᱮᱧ ᱜᱮ ᱱᱟᱥᱮᱱᱟᱜ ᱥᱮᱨᱮᱧ, ᱨᱟᱹᱲ ᱛᱮ, ᱨᱚᱲ ᱛᱮᱫᱚ ᱵᱟᱝ, ᱨᱟᱹᱲ ᱛᱮ ᱨᱟᱦᱟ ᱟᱛᱮᱫ ᱱᱟᱥᱮᱱᱟᱜ ᱵᱚᱱ ᱟᱸᱡᱚᱢ ᱜᱚᱫ ᱞᱮᱜᱮ, ᱡᱟᱦᱟᱸᱴᱟᱜ ᱮᱢ ᱞᱟᱹᱭ ᱞᱟᱜᱟᱫᱚᱜ ᱠᱟᱱᱟ᱾ ᱡᱟᱦᱟᱸ ᱦᱩᱫᱩᱲ ᱫᱩᱨᱜᱟᱹᱣᱟᱜ ᱠᱟᱛᱷᱟ ᱡᱟᱦᱟᱸ ᱴᱷᱮᱱ᱾ ᱟᱫᱚ ᱦᱩᱫᱩᱲ ᱫᱩᱨᱜᱟᱹ ᱨᱮᱱᱟᱜ ᱠᱟᱛᱷᱟ ᱫᱚ ᱥᱮᱨᱮᱧ ᱛᱟᱞᱟ ᱛᱮᱫᱚ, ᱟᱫᱚ ᱱᱤᱛ ᱫᱚ ᱚᱱᱟ ᱥᱮᱨᱮᱧ ᱛᱟᱞᱟ ᱛᱮᱫᱚ ᱩᱱᱤᱭᱟᱜ ᱫᱚ ᱫᱚᱢᱮ ᱫᱚ ᱤᱧᱟᱹᱜ ᱦᱚᱸ ᱪᱟᱨᱪᱟᱣ ᱫᱚ ᱡᱟᱦᱟᱸ ᱛᱤᱱᱟᱹᱜ ᱩᱰᱤᱡ ᱡᱩᱫᱤ ᱵᱟᱰᱟᱭ ᱢᱮᱱᱟᱜ ᱠᱷᱟᱱ, ᱢᱮᱱᱟᱜ ᱠᱷᱟᱱ, ᱟᱨ ᱵᱟᱝᱠᱷᱟᱱ ᱦᱮᱸ, ᱫᱚ ᱩᱱᱤ ᱦᱩᱫᱩᱲ ᱫᱩᱨᱜᱟᱹᱣᱟᱜ ᱱᱤᱭᱟᱹ ᱫᱚ ᱫᱚᱢᱮ ᱫᱚ ᱵᱟᱰᱟᱭ ᱫᱚ ᱵᱟᱹᱱᱩᱜᱼᱟ᱾ ᱛᱚᱵᱮ ᱮᱦᱚᱵ ᱠᱷᱚᱱ ᱡᱟᱦᱟᱸ ᱢᱟᱱᱮ ᱫᱟᱸᱥᱟᱭ ᱪᱮᱫ ᱞᱮᱠᱟ ᱠᱟᱛᱮᱫ ᱠᱚ ᱮᱦᱚᱵᱚᱜ ᱠᱟᱱᱟ, ᱪᱤᱠᱟ ᱠᱟᱛᱮᱫ ᱵᱚᱸᱜᱟ ᱵᱩᱨᱩ, ᱪᱤᱠᱟ ᱠᱟᱛᱮᱫ ᱟᱡᱨᱮᱱ ᱪᱮᱞᱟ ᱠᱚᱲᱟ ᱠᱚᱭ ᱟᱥᱮᱱ ᱠᱚᱣᱟ, ᱚᱠᱟ ᱨᱮᱠᱚ ᱩᱰᱩᱠᱮᱱᱟ, ᱱᱚᱜᱼᱚ ᱱᱚᱣᱟ ᱠᱚᱫᱚ᱾ ᱵᱟᱝ, ᱚᱱᱟ ᱫᱚ ᱵᱟᱝ, ᱱᱚᱜᱼᱚᱭ ᱡᱮ ᱠᱟᱛᱷᱟ ᱛᱟᱞᱟᱛᱮᱢ ᱞᱟᱹᱭ ᱠᱮᱜᱼᱟ, ᱚᱱᱟ ᱠᱟᱛᱷᱟ ᱫᱚᱧ ᱠᱩᱞᱤᱭᱮᱫ ᱢᱮ ᱛᱟᱦᱮᱱᱟ᱾ ᱵᱟᱝᱠᱷᱟᱱ ᱛᱚ ᱚᱱᱟ ᱛᱚ ᱟᱵᱚᱣᱟᱜ ᱛᱚ ᱫᱟᱸᱥᱟᱭ ᱞᱟᱜᱟᱫ ᱛᱮ ᱚᱱᱟ ᱞᱟᱜᱟᱫ ᱛᱮᱜᱮ ᱵᱚᱱ ᱫᱩᱲᱩᱵ ᱟᱠᱟᱱᱟ᱾ ᱫᱩᱲᱩᱵ ᱫᱚ᱾ ᱵᱟᱝ, ᱟᱫᱚ ᱚᱱᱟ ᱦᱩᱫᱩᱲ ᱫᱩᱨᱜᱟᱹ ᱞᱟᱹᱭ ᱛᱮᱫᱚ ᱫᱟᱸᱥᱟᱭ ᱥᱮᱨᱮᱧ ᱫᱚ ᱵᱟᱹᱱᱩᱜᱼᱟ᱾ ᱦᱮᱸ, ᱵᱟᱹᱱᱩᱜᱼᱟ᱾ ᱵᱟᱹᱧ ᱟᱸᱡᱚᱢ ᱟᱠᱟᱫᱟ ᱤᱧ ᱫᱚ᱾ ᱦᱮᱸ, ᱟᱞᱮ ᱫᱚ ᱦᱟᱯᱲᱟᱢ ᱠᱚᱴᱷᱮᱡ ᱠᱷᱚᱡ ᱩᱱᱤᱭᱟᱜ ᱱᱤᱭᱟᱹ ᱫᱚ ᱢᱟᱱᱮ ᱦᱩᱫᱩᱲ ᱫᱩᱨᱜᱟᱹ ᱵᱟᱝ ᱟᱸᱡᱚᱢ ᱟᱠᱟᱱᱟ᱾ ᱟᱪᱪᱷᱟ, ᱟᱪᱪᱷᱟ, ᱟᱪᱪᱷᱟ᱾ ᱟᱹᱰᱤ ᱦᱮᱸ, ᱡᱮ ᱦᱩᱫᱩᱲ ᱫᱩᱨᱜᱟᱹ, ᱡᱮ ᱱᱚᱜᱼᱚ ᱱᱚᱝᱠᱟ ᱫᱟᱸᱥᱟᱭ ᱥᱮᱨᱮᱧ ᱠᱟᱱᱟ ᱠᱚ ᱟᱨ ᱠᱚ ᱮᱱᱮᱡ ᱠᱟᱱᱟ, ᱱᱚᱝᱠᱟᱱᱟᱜ ᱫᱚ ᱤᱧ ᱫᱚ ᱵᱟᱹᱧ ᱟᱸᱡᱚᱢ ᱟᱠᱟᱫᱟ᱾ ᱟᱪᱪᱷᱟ, ᱟᱪᱪᱷᱟ᱾ ᱚᱱᱟ ᱞᱟᱹᱭ ᱛᱮᱫᱚ᱾ ᱴᱷᱤᱠ, ᱴᱷᱤᱠ, ᱴᱷᱤᱠ᱾ ᱜᱩᱨᱩ ᱟᱨ ᱪᱮᱞᱟ ᱥᱚᱸᱜᱮ ᱜᱮ ᱥᱚᱢᱯᱚᱨᱠᱚ ᱫᱚ ᱫᱟᱸᱥᱟᱭ ᱫᱚ ᱱᱚᱝᱠᱟ ᱜᱮ ᱤᱧ ᱫᱩᱧ ᱟᱸᱡᱚᱢ ᱟᱠᱟᱫᱟ᱾ ᱜᱩᱨᱩ ᱪᱮᱞᱟ ᱵᱚᱨᱚᱝ ᱠᱚ ᱠᱩᱞᱤᱭᱮᱫ ᱠᱚ ᱛᱟᱦᱮᱱᱟ, ᱦᱚᱭᱛᱳ ᱟᱵᱚᱣᱟᱜ ᱱᱚᱣᱟ ᱦᱤᱦᱤᱲᱤ ᱚᱠᱟᱨᱮ, ᱯᱤᱯᱤᱲᱤ ᱚᱠᱟᱨᱮ, ᱱᱚᱣᱟ ᱠᱚ ᱱᱤᱭᱟᱹ ᱫᱚ ᱫᱟᱸᱥᱟᱭ ᱥᱮᱨᱮᱧ ᱢᱮᱱᱟᱜᱼᱟ᱾ ᱢᱮᱱᱟᱜᱼᱟ᱾ ᱱᱚᱣᱟ ᱠᱚᱫᱚ ᱚᱱᱛᱮ ᱫᱚ ᱵᱟᱵᱚ ᱪᱟᱞᱟᱜᱼᱟ᱾ ᱟᱵᱚ ᱫᱚ ᱱᱚᱣᱟ ᱤᱧᱟᱹᱜ ᱠᱟᱛᱷᱟ ᱫᱚ ᱛᱟᱦᱮᱸ ᱠᱟᱱᱟ, ᱡᱟᱦᱟᱸ ᱫᱚᱵᱚᱱ ᱟᱸᱡᱚᱢᱟ ᱡᱮ 3 ᱫᱤᱱ ᱨᱮᱱᱟᱜ ᱫᱟᱸᱥᱟᱭ, ᱟᱵᱚᱣᱟᱜ ᱫᱟᱸᱥᱟᱭ ᱵᱚᱱ ᱢᱟᱱᱟᱣᱮᱫᱼᱟ ᱛᱤᱱᱟᱹᱜ ᱫᱤᱱ ᱨᱮᱱᱟᱜ, ᱛᱤᱥ ᱦᱩᱭᱩᱜᱼᱟ ᱚᱱᱟ ᱫᱚ ᱵᱟᱹᱧ ᱠᱩᱞᱤᱭᱮᱫ ᱢᱮᱭᱟ᱾ ᱡᱮ ᱟᱵᱚ ᱱᱚᱣᱟ ᱵᱚᱱ ᱵᱟᱰᱟᱭᱮᱫ ᱜᱮ ᱡᱚᱛᱚ ᱦᱚᱲ ᱠᱚᱢ ᱵᱮᱥᱤ ᱫᱩᱨᱜᱟᱹ ᱯᱩᱡᱟᱹ ᱥᱚᱢᱚᱭ, ᱫᱤᱠᱩᱣᱟᱜ ᱫᱩᱨᱜᱟᱹ ᱯᱩᱡᱟᱹ ᱥᱚᱢᱚᱭ ᱟᱵᱚᱣᱟᱜ ᱫᱟᱸᱥᱟᱭ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, 3 ᱫᱤᱱ ᱨᱮᱱᱟᱜ ᱵᱚᱱ ᱢᱟᱱᱟᱣᱮᱫᱼᱟ᱾ ᱥᱚᱦᱨᱟᱭ ᱡᱮᱢᱚᱱ 5 ᱫᱤᱱ, 4 ᱫᱤᱱ ᱨᱮᱱᱟᱜ ᱥᱚᱦᱨᱟᱭ, ᱢᱤᱫ ᱫᱤᱱ ᱠᱚᱭ ᱡᱚᱝ ᱥᱚᱦᱨᱟᱭ, ᱛᱚ 5 ᱫᱤᱱ᱾ ᱱᱚᱜᱼᱚ ᱱᱚᱝᱠᱟ ᱟᱵᱚ ᱫᱚ ᱫᱟᱸᱥᱟᱭ ᱫᱚ 3 ᱫᱤᱱ ᱫᱚ ᱨᱮᱱᱟᱜ᱾ ᱟᱵᱚᱣᱟᱜ ᱫᱟᱸᱥᱟᱭ ᱫᱟᱬᱟᱱ ᱞᱮᱠᱟ ᱛᱮᱫᱚ ᱡᱟᱦᱟᱸ ᱜᱩᱨᱩ ᱦᱚᱲ ᱠᱚᱴᱷᱮᱡ ᱠᱷᱚᱱ ᱢᱟᱱᱮ ᱟᱸᱡᱚᱢ ᱥᱮ ᱫᱟᱬᱟ ᱦᱚᱪᱚ ᱟᱠᱟᱫ ᱵᱚᱱᱟ ᱠᱚ, ᱱᱚᱝᱠᱟᱛᱮ ᱧᱮᱞ ᱦᱩᱭ ᱟᱠᱟᱱᱟ᱾ ᱮᱦᱚᱵ ᱦᱤᱞᱳᱜ ᱫᱚ ᱟᱛᱳ ᱨᱮ, ᱵᱮᱞ ᱵᱚᱨᱚᱱ ᱦᱤᱞᱳᱜ ᱫᱚ, ᱟᱨ 3 ᱫᱤᱱ ᱫᱚ ᱫᱤᱥᱚᱢ ᱠᱚ ᱫᱟᱬᱟᱭᱟ᱾ ᱟᱪᱪᱷᱟ, ᱢᱟᱱᱮ 4 ᱫᱤᱱ᱾ 4 ᱫᱤᱱ᱾ 4 ᱫᱤᱱ᱾ 4 ᱫᱤᱱ᱾ ᱟᱫᱚ ᱵᱤᱡᱚᱭᱟ ᱦᱤᱞᱳᱜ, ᱡᱟᱦᱟᱸ ᱠᱚ ᱢᱮᱛᱟᱜ ᱠᱟᱱᱟ ᱵᱤᱡᱚᱭᱟ ᱫᱤᱠᱩ ᱠᱟᱛᱷᱟ ᱛᱮ, ᱱᱚᱣᱟ ᱦᱤᱞᱳᱜ ᱫᱚ ᱟᱵᱚ ᱫᱚ ᱫᱟᱸᱥᱟᱭ ᱫᱚ ᱵᱟᱝ ᱵᱚᱱ ᱫᱟᱬᱟᱭᱟ᱾ ᱟᱫᱚ ᱟᱨᱚ ᱮᱴᱟᱜ ᱠᱚᱨᱮ ᱫᱚ ᱧᱮᱞ ᱟᱠᱟᱱᱟ, ᱚᱱᱟ ᱢᱟᱲᱟᱝ ᱠᱷᱚᱡ ᱦᱚᱸ ᱱᱤᱛᱚᱜ ᱠᱚᱭ ᱡᱚᱝ ᱞᱮᱠᱟᱛᱮ ᱵᱟᱡᱟᱨ ᱠᱚᱨᱮ ᱫᱚᱢᱮ ᱞᱟᱦᱟ ᱠᱷᱚᱡ ᱠᱚ ᱚᱱᱟ ᱫᱚ ᱵᱟᱵᱚᱱ, ᱚᱱᱟ ᱠᱚᱫᱚ ᱦᱤᱥᱟᱹᱵ ᱨᱮᱱᱟᱜ ᱫᱚ ᱵᱟᱝ ᱠᱟᱱᱟ᱾ ᱟᱵᱚ ᱫᱚ ᱡᱟᱦᱟᱸ, ᱢᱟᱱᱮ ᱟᱵᱚ ᱟᱹᱫ ᱨᱮᱱᱟᱜ ᱡᱟᱦᱟᱸ ᱠᱚᱵᱚᱱ ᱧᱮᱞ ᱟᱹᱜᱩᱭᱮᱫᱼᱟ, ᱚᱱᱟ ᱠᱚ ᱞᱟᱹᱭ ᱛᱮᱜᱮ ᱵᱚ ᱜᱟᱯᱟᱞᱢᱟᱨᱟᱜᱼᱟ᱾ ᱛᱚ ᱱᱚᱰᱮ ᱢᱤᱫᱴᱟᱝ ᱠᱟᱛᱷᱟᱢ ᱞᱟᱹᱭ ᱠᱮᱜᱼᱟ, ᱯᱳᱭᱞᱳ ᱫᱤᱱ᱾ ᱛᱚ ᱯᱳᱭᱞᱳ ᱫᱤᱱ ᱪᱮᱫ ᱞᱮᱠᱟ ᱠᱟᱛᱮ ᱠᱚ ᱮᱦᱚᱵᱟ, ᱱᱚᱣᱟ ᱤᱫᱤ ᱠᱟᱛᱮ ᱞᱟᱹᱭ ᱢᱮ ᱛᱟᱵᱚᱱ᱾ ᱯᱳᱭᱞᱳ ᱫᱤᱱ ᱫᱚ ᱥᱩᱱᱩᱢ ᱥᱤᱸᱫᱩᱨ ᱜᱩᱨᱩ ᱦᱚᱲᱮ ᱟᱬᱜᱚᱭᱟ, ᱪᱮᱞᱟ ᱠᱚᱲᱟ ᱠᱚᱠᱚ ᱥᱮᱴᱮᱨ ᱠᱚ ᱛᱟᱦᱮᱱᱟ᱾ ᱚᱸᱰᱮ ᱥᱩᱱᱩᱢ ᱥᱤᱸᱫᱩᱨ ᱠᱚ ᱟᱬᱜᱚ ᱠᱮᱫ ᱜᱮ, ᱪᱮᱞᱟ ᱠᱚᱲᱟᱭ ᱴᱤᱠᱟᱹᱜ ᱜᱩᱨᱩ ᱚᱲᱟᱜ ᱨᱮ᱾ ᱜᱩᱨᱩ ᱚᱲᱟᱜ ᱨᱮ᱾ ᱱᱚᱰᱮ ᱱᱟᱥᱮᱱᱟᱜ ᱤᱧᱟᱹᱜ ᱢᱤᱫᱴᱟᱝ ᱠᱩᱠᱞᱤ, ᱡᱮ ᱱᱚᱣᱟ ᱫᱚ 16 ᱟᱱᱟ ᱥᱮ ᱨᱩᱥᱤᱠᱟᱣᱟᱱ ᱠᱚᱜᱮ ᱠᱚ ᱥᱮᱞᱮᱫ, ᱢᱟᱱᱮ ᱚᱠᱚᱭ ᱱᱚᱜᱼᱚᱭ ᱡᱮ ᱟᱛᱳ ᱨᱮ ᱫᱟᱸᱥᱟᱭ ᱠᱚ ᱫᱟᱬᱟᱭᱟ, ᱱᱚᱜᱼᱚ ᱱᱚᱣᱟ ᱫᱟᱸᱥᱟᱭ ᱫᱟᱬᱟᱱ ᱠᱚᱲᱟ ᱠᱚ ᱥᱮ ᱡᱟᱦᱟᱸᱭ ᱪᱮᱞᱟ ᱠᱚᱲᱟ ᱠᱚᱵᱚ ᱢᱮᱛᱟ ᱠᱚ ᱠᱟᱱᱟ, ᱜᱩᱨᱩ ᱵᱟᱵᱟ ᱨᱮᱱ ᱪᱮᱞᱟ ᱠᱚ, ᱱᱩᱭ ᱛᱚ ᱱᱟᱭᱠᱮ ᱦᱚᱸ ᱵᱟᱝ ᱠᱟᱱᱟᱭ, ᱢᱟᱹᱡᱷᱤ ᱦᱚᱸ ᱵᱟᱝ ᱠᱟᱱᱟᱭ, ᱜᱩᱨᱩ ᱫᱚ ᱟᱞᱟᱫᱟ, ᱥᱮ ᱪᱮᱫ ᱞᱮᱠᱟ? ᱮᱠᱫᱚᱢ, ᱮᱠᱫᱚᱢ᱾ ᱤᱧᱟᱹᱜ ᱡᱟᱦᱟᱸ ᱵᱟᱰᱟᱭ ᱨᱮ, ᱮᱠᱫᱚᱢ, ᱮᱠᱫᱚᱢ᱾ ᱚᱱᱟ ᱜᱮ᱾ ᱟᱯᱮ ᱴᱷᱮᱱ ᱤᱧᱟᱹᱜ ᱠᱩᱠᱞᱤ, ᱛᱚ ᱱᱚᱣᱟ ᱨᱮ ᱡᱟᱦᱟᱸᱭ ᱠᱚᱠᱚ ᱥᱮᱞᱮᱫᱚᱜᱼᱟ, ᱱᱚᱣᱟ ᱛᱚ 16 ᱟᱱᱟ ᱜᱟᱞᱢᱟᱨᱟᱣ ᱠᱟᱛᱮ ᱛᱚ ᱵᱟᱵᱚᱱ ᱠᱚᱨᱟᱣᱟ᱾ ᱵᱟᱝ, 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 ᱫᱟᱸᱥᱟᱭ ᱫᱚ 16 ᱟᱱᱟ᱾ ᱦᱳᱭ, ᱟᱫᱚ ᱱᱚᱜᱼᱚ ᱱᱟ ᱜᱤᱧ ᱞᱟᱹᱭᱫᱟ᱾ ᱛᱟᱦᱚᱞᱮ ᱵᱷᱮᱡᱟ ᱯᱚᱧᱪᱚ ᱨᱮᱱᱟᱜ ᱵᱮᱯᱟᱨ ᱦᱚᱸ ᱵᱟᱹᱱᱩᱜᱼᱟ᱾ ᱛᱟᱦᱚᱞᱮ ᱱᱚᱣᱟ ᱫᱚ ᱱᱤᱛᱚᱜ ᱫᱚ ᱦᱚᱭᱛᱚ ᱢᱤᱫ ᱵᱟᱨ ᱯᱚᱭᱥᱟ ᱡᱟᱦᱟᱸ ᱞᱮᱠᱟ ᱠᱟᱛᱮ ᱜᱮ ᱠᱟᱹᱢᱤ ᱠᱟᱹᱥᱱᱤ ᱠᱟᱛᱮ ᱡᱟᱦᱟᱸᱭᱟᱜ ᱜᱮ ᱦᱩᱭ ᱟᱠᱟᱱᱟ, ᱯᱟᱹᱦᱤᱞᱟᱜ ᱠᱟᱛᱷᱟᱧ ᱞᱟᱹᱭᱫᱟ, ᱱᱚᱣᱟ ᱨᱮᱱᱟᱜ ᱛᱚ ᱢᱤᱫᱴᱟᱝ ᱠᱷᱚᱨᱚᱪ ᱢᱮᱱᱟᱜᱼᱟ᱾ ᱛᱚ ᱱᱚᱣᱟ ᱪᱮᱫ ᱞᱮᱠᱟ ᱠᱟᱛᱮ ᱠᱚ ᱠᱚᱨᱟᱣ ᱛᱟᱦᱮᱱᱟ, ᱵᱟᱲᱟᱭ ᱢᱮᱱᱟᱜᱼᱟ? ᱱᱚᱣᱟ ᱫᱚ ᱠᱚ ᱠᱚᱨᱟᱣᱮᱫ ᱛᱟᱦᱮᱱᱟ, ᱱᱚᱜᱼᱚᱭ ᱡᱮ ᱯᱚᱦᱤᱞᱟ ᱦᱤᱞᱳᱜ ᱠᱚ ᱥᱩᱱᱩᱢ ᱥᱤᱸᱫᱩᱨ ᱠᱚ ᱟᱬᱜᱚ ᱠᱮᱫᱟ᱾ ᱦᱳᱭ᱾ ᱟᱨ ᱥᱩᱱᱩᱢ ᱥᱤᱸᱫᱩᱨ ᱟᱬᱜᱚ ᱠᱟᱛᱮᱫ ᱪᱮᱞᱟ ᱠᱚᱲᱟ ᱠᱚ ᱚᱱᱮ ᱚᱲᱟᱜ ᱚᱲᱟᱜ ᱦᱟᱸᱜ ᱤᱭᱟᱹ ᱦᱚᱪᱚ ᱠᱮᱫ ᱠᱚᱣᱟᱭ, ᱫᱟᱬᱟ ᱦᱚᱪᱚ ᱠᱮᱫ ᱠᱚᱣᱟᱭ᱾ ᱛᱟᱨᱯᱚᱨ ᱟᱫᱚ ᱚᱱᱮ ᱫᱤᱥᱚᱢ ᱠᱚ ᱫᱟᱬᱟᱭᱟ, ᱡᱟᱦᱟᱸ ᱦᱟᱸᱜ ᱢᱟᱱᱮ ᱥᱤᱢ ᱥᱮ ᱯᱟᱨᱣᱟ, ᱟᱵᱚᱣᱟᱜ ᱡᱟᱦᱟᱸ ᱵᱚᱸᱜᱟ ᱵᱩᱨᱩ ᱨᱮᱱᱟᱜ ᱠᱷᱚᱨᱚᱪ ᱥᱮᱨᱣᱟ ᱨᱮ, ᱠᱷᱚᱨᱪᱟ, ᱥᱮᱨᱣᱟ ᱨᱮ ᱢᱮᱱᱟᱜ ᱛᱟᱵᱚᱱ, ᱚᱱᱟ ᱫᱚ ᱚᱱᱮ ᱡᱮ ᱠᱚᱭ ᱟᱹᱜᱩ ᱠᱟᱛᱮᱫ ᱟᱫᱚ ᱚᱸᱰᱮ ᱚᱱᱟ ᱠᱷᱚᱡ ᱜᱮᱠᱚ ᱡᱚᱜᱟᱲᱮᱫᱟ᱾ ᱚᱱᱟ ᱠᱷᱚᱡ ᱜᱮᱠᱚ ᱡᱚᱜᱟᱲ ᱮᱫᱟ᱾ ᱢᱩᱪᱟᱹᱫ ᱨᱮ ᱟᱫᱚ ᱠᱚ ᱵᱚᱸᱜᱟ ᱵᱩᱨᱩᱭᱟ, ᱚᱱᱟ ᱫᱚ ᱟᱫᱚ ᱠᱚ ᱡᱚᱢ ᱢᱤᱫᱟ᱾ ᱢᱟᱱᱮ ᱡᱟᱦᱟᱸ ᱠᱷᱚᱨᱚᱪ, ᱦᱮᱸ᱾ ᱡᱟᱦᱟᱸ ᱫᱚ ᱨᱳᱡᱽᱜᱟᱨ ᱮᱫᱟ ᱠᱚ, ᱚᱨᱡᱚᱱ ᱵᱤᱨᱡᱚᱱ ᱫᱚ ᱚᱸᱰᱮ ᱠᱷᱚᱱ ᱜᱮ ᱦᱩᱭᱩᱜᱚᱜ ᱠᱟᱱᱟ᱾ ᱱᱚᱣᱟ ᱫᱚ ᱟᱹᱫᱟᱹᱭ ᱥᱮ ᱦᱟᱹᱱᱤ ᱮᱢᱚᱜ ᱠᱟᱱᱟ, 10 ᱴᱟᱠᱟ, ᱦᱟᱹᱱᱤ 20 ᱴᱟᱠᱟ, ᱱᱚᱝᱠᱟ ᱫᱚ ᱵᱟᱝ᱾ ᱚᱲᱟᱜ ᱨᱮ ᱡᱟᱦᱟᱸ ᱛᱤᱱᱟᱹᱜ ᱪᱩᱨᱩᱡ ᱪᱟᱣᱞᱮ ᱞᱮᱠᱟ ᱠᱚ ᱮᱢᱚᱜᱼᱟ, ᱱᱚᱣᱟ ᱠᱚ ᱟᱛᱮᱫ ᱜᱮ ᱵᱚᱸᱜᱟ ᱵᱩᱨᱩ ᱨᱮᱱᱟᱜ ᱥᱟᱯᱟᱵ ᱠᱚᱦᱚᱸ ᱠᱤᱨᱤᱧᱚᱜᱼᱟ᱾ ᱟᱨ ᱩᱱᱠᱩ ᱯᱟᱹᱦᱩᱲ ᱠᱚᱦᱚᱸ ᱠᱚ ᱠᱤᱨᱤᱧᱚᱜᱼᱟ, ᱥᱤᱢ, ᱯᱟᱨᱣᱟ, ᱡᱟᱦᱟᱸᱭ ᱡᱟᱦᱟᱸ ᱞᱮᱠᱟ ᱠᱚ᱾ ᱟᱵᱚ ᱫᱚ ᱢᱟᱹᱱᱥᱤᱠ ᱟᱠᱚ, ᱦᱮᱸ, ᱡᱟᱹᱱᱤᱡ ᱠᱷᱟᱱ ᱪᱚᱝ᱾ ᱱᱚᱜᱼᱚᱭ ᱢᱤᱫ ᱠᱟᱛᱷᱟᱢ ᱢᱮᱱ ᱠᱮᱫ ᱫᱚ, ᱱᱚᱣᱟ ᱫᱚ ᱡᱮ ᱢᱟᱹᱡᱷᱤ ᱠᱚ ᱟᱛᱮᱫ ᱥᱮ 16 ᱟᱱᱟ ᱟᱛᱮᱫ ᱱᱚᱝᱠᱟ ᱞᱮᱠᱟ ᱫᱚ ᱵᱟᱝ᱾ ᱥᱮᱫᱟᱭ ᱦᱟᱯᱲᱟᱢ ᱠᱷᱚᱱ ᱡᱟᱦᱟᱸᱭ ᱴᱷᱮᱡ ᱠᱷᱚᱡ ᱠᱚ ᱜᱩᱨᱩ ᱦᱚᱲ ᱠᱚ ᱢᱟᱱᱟᱣ ᱟᱹᱜᱩ ᱟᱠᱟᱫᱮᱭᱟ, ᱩᱱᱤ ᱫᱚ ᱢᱟᱹᱡᱷᱤ ᱦᱚᱸᱭ ᱵᱟᱝ ᱠᱟᱱᱟ, ᱱᱟᱭᱠᱮ ᱦᱚᱸ ᱵᱟᱝ ᱠᱟᱱᱟᱭ, ᱯᱟᱨᱟᱱᱤᱠ ᱦᱚᱸ ᱵᱟᱝ ᱠᱟᱱᱟᱭ᱾ ᱮᱱᱮᱡ ᱥᱮᱨᱮᱧ ᱨᱮᱱ ᱨᱩᱥᱤᱠᱮ ᱛᱟᱦᱮᱸ ᱠᱟᱱᱟ, ᱜᱩᱨᱩ ᱦᱚᱲ ᱞᱮᱠᱟ ᱡᱚᱛᱚ ᱠᱤᱪᱷᱩ ᱚᱱᱟᱭ ᱵᱟᱰᱟᱭ ᱢᱮᱱᱟᱜ ᱛᱟᱭᱟ᱾ ᱱᱚᱜᱼᱚᱭ ᱚᱱᱟ ᱞᱟᱦᱟ ᱜᱮ ᱟᱵᱚᱨᱮᱱ ᱢᱟᱥᱴᱟᱨ ᱜᱚᱢᱠᱮᱭ ᱢᱮᱱ ᱠᱮᱫ ᱞᱮᱠᱟ ᱡᱮ ᱚᱱᱮ ᱢᱟᱱᱮ ᱨᱟᱱ ᱢᱩᱨᱜᱟᱹᱱ ᱨᱮᱱᱟᱜ ᱦᱚᱸ ᱠᱤᱪᱷᱩ ᱠᱟᱛᱷᱟ ᱛᱟᱦᱮᱱᱟ᱾ ᱫᱤᱥᱚᱢ ᱫᱟᱬᱟᱱ ᱠᱚᱨᱛᱮ ᱜᱮ ᱠᱤᱪᱷᱩ ᱢᱟᱱᱮ ᱵᱟᱰᱟᱭ ᱦᱚᱸ ᱛᱟᱦᱮᱱ ᱫᱚᱨᱠᱟᱨ ᱠᱟᱱᱟ᱾ ᱥᱮᱫᱟᱭ ᱫᱚ ᱠᱟᱛᱷᱟ ᱜᱮᱠᱚ ᱞᱟᱹᱭᱟ, ᱫᱚᱢᱮ ᱠᱚ ᱛᱟᱦᱮᱸ ᱠᱟᱱᱟ ᱟᱵᱚᱨᱮᱱ, ᱢᱟᱱᱮ ᱡᱟᱦᱟᱸ ᱴᱷᱮᱱ ᱫᱟᱸᱥᱟᱭ ᱫᱟᱬᱟᱱᱮᱢ ᱪᱟᱞᱟᱜᱼᱟ, ᱫᱚᱢᱮ ᱨᱚᱠᱚᱢ ᱠᱚ ᱛᱟᱦᱮᱸ ᱠᱟᱱᱟ, ᱚᱱᱠᱟ ᱠᱚ ᱞᱟᱹᱭᱟ, ᱢᱟᱱᱮ ᱠᱚ᱾ ᱵᱟᱝ, ᱱᱟᱯᱟᱭ ᱠᱟᱛᱷᱟ᱾ ᱛᱚ, ᱟᱢ ᱫᱚ ᱛᱤᱱ ᱫᱤᱱ ᱱᱚᱣᱟ ᱜᱩᱨᱩ ᱦᱚᱲᱟᱜ ᱫᱟᱭᱤᱛᱛᱚᱢ ᱯᱟᱞᱚᱱᱮᱫ ᱛᱟᱵᱚᱱᱟ? ᱱᱤᱛᱚᱜ ᱢᱚᱴᱟᱢᱩᱴᱤ ᱢᱟᱱᱮ 35-40 ᱵᱚᱪᱷᱚᱨ ᱞᱮᱠᱟ ᱜᱮ ᱥᱟᱵ ᱠᱟᱜ ᱢᱮ᱾ ᱵᱟᱦ, ᱟᱹᱰᱤ ᱥᱟᱨᱦᱟᱣ ᱜᱮ᱾ ᱦᱮᱸ᱾ ᱟᱨ ᱚᱱᱟ ᱞᱟᱦᱟ ᱨᱮᱫᱚ ᱚᱠᱚᱭ ᱛᱟᱦᱮᱸ ᱠᱟᱱᱟ? ᱵᱟᱵᱟᱭ ᱛᱟᱦᱮᱸ ᱠᱟᱱᱟ᱾ ᱚᱱᱟ ᱞᱟᱦᱟ ᱨᱮ ᱵᱟᱰᱟᱭ ᱢᱮᱱᱟᱜᱼᱟ? ᱚᱱᱟ ᱞᱟᱦᱟ ᱨᱮᱱᱟᱜ ᱫᱚ ᱵᱟᱝ, ᱟᱸᱡᱚᱢ ᱠᱮᱜ ᱟᱹᱧ ᱵᱟᱝᱢᱟ ᱱᱚᱣᱟ ᱵᱟᱹᱦᱩᱠᱟᱴᱟ ᱟᱛᱳ ᱫᱚ ᱡᱟᱦᱟᱸ ᱠᱚ ᱵᱚᱥᱚᱛ ᱟᱠᱟᱜᱼᱟ, 700 ᱵᱚᱪᱷᱚᱨ ᱠᱚᱢ ᱠᱚᱨᱮ ᱦᱩᱭᱱᱟ᱾ ᱛᱚ, ᱚᱱᱟ ᱠᱷᱟᱹᱛᱤᱨ ᱛᱤᱧ ᱞᱟᱹᱭᱫᱟ, ᱵᱟᱰᱟᱭ ᱡᱩᱫᱤ ᱢᱮᱱᱟᱜ ᱠᱷᱟᱱ ᱡᱮ ᱢᱤᱫ ᱯᱤᱲᱦᱤ, ᱵᱟᱨ ᱯᱤᱲᱦᱤ, ᱯᱮ ᱯᱤᱲᱦᱤ, ᱱᱩᱠᱩ, ᱱᱩᱠᱩ, ᱩᱱᱤ ᱫᱚ, ᱩᱱᱠᱩ ᱫᱚ ᱵᱟᱹᱱᱩᱜ ᱠᱚᱣᱟ, ᱟᱫᱚ ᱩᱱᱠᱩ ᱫᱚᱠᱚ ᱵᱟᱹᱜᱤᱭᱟᱫᱟ ᱥᱮ ᱱᱚᱝᱠᱟ᱾ ᱤᱧᱟᱹᱜ ᱢᱮᱱ ᱨᱮᱱᱟᱜ ᱫᱚ ᱦᱩᱭᱩᱜ ᱠᱟᱱᱟ, ᱢᱟᱹᱡᱷᱤ ᱥᱤᱥᱴᱮᱢ ᱡᱟᱦᱟᱸ ᱟᱵᱚᱣᱟᱜ ᱛᱟᱦᱮᱸ ᱠᱟᱱᱟ, ᱯᱟᱹᱦᱤᱞ ᱢᱮᱱᱟᱜᱼᱟ, ᱱᱤᱛ ᱦᱚᱸ, ᱡᱚᱛᱚ ᱵᱚ ᱵᱚᱫᱚᱞᱟ, ᱜᱚᱰᱮᱛ ᱦᱚᱸᱵᱚ ᱵᱚᱫᱚᱞᱮᱭᱟ, ᱡᱟᱦᱟᱸ ᱛᱤᱱᱟᱹᱜ ᱤᱧ ᱵᱟᱰᱟᱭᱟ᱾ ᱛᱚ ᱢᱟᱹᱡᱷᱤ ᱫᱚ ᱵᱟᱵᱚ ᱵᱚᱫᱚᱞ ᱠᱚᱣᱟ᱾ ᱢᱟᱹᱡᱷᱤ ᱫᱚ ᱵᱟᱵᱚᱱ ᱵᱚᱫᱚᱞ ᱠᱚᱣᱟ᱾ ᱢᱟᱹᱡᱷᱤ ᱫᱚ ᱵᱟᱵᱚᱱ᱾ ᱱᱟᱭᱠᱮ ᱫᱚ ᱟᱨᱦᱚᱸ ᱟᱵᱚᱣᱟᱜ ᱢᱟ ᱮᱴᱟᱜ ᱨᱚᱠᱚᱢ ᱛᱮᱵᱚᱱ ᱵᱮᱱᱟᱣ ᱠᱚ, ᱚᱠᱚᱭᱟᱜ ᱛᱤ ᱛᱮ ᱪᱮᱫ ᱞᱮᱠᱟ, ᱚᱱᱟ ᱥᱮᱫ ᱫᱚ ᱵᱟᱹᱧ ᱪᱟᱞᱟᱜᱚᱜ ᱠᱟᱱᱟ᱾ ᱟᱫᱚ ᱱᱚᱜᱼᱚ ᱱᱚᱣᱟ ᱜᱤᱧ ᱞᱟᱹᱭᱮᱜᱼᱟ, ᱱᱚᱣᱟ ᱦᱚᱸᱛᱚ ᱢᱤᱫᱴᱮᱱ ᱚᱱᱠᱟ ᱜᱮ ᱢᱤᱫ ᱯᱤᱲᱦᱤ, ᱵᱟᱨ ᱯᱤᱲᱦᱤ, ᱯᱮ ᱯᱤᱲᱦᱤ ᱥᱮ ᱱᱩᱠᱩ ᱫᱚ ᱵᱟᱝ ᱩᱱᱠᱩ, ᱱᱚᱝᱠᱟ ᱢᱤᱫᱴᱮᱡ, ᱦᱮᱸ, ᱱᱚᱜᱼᱚᱭ ᱡᱮ ᱢᱤᱫᱴᱮᱱ ᱫᱟᱢᱟᱱᱟᱱ ᱠᱟᱛᱷᱟᱢ ᱞᱟᱹᱭ ᱠᱮᱜᱼᱟ, ᱟᱭᱢᱟ ᱜᱩᱱ ᱛᱮ ᱜᱩᱨᱩ ᱢᱟᱱᱮ ᱪᱮᱫ? ᱟᱭᱢᱟ ᱜᱩᱱ ᱛᱮ ᱩᱱᱤ ᱫᱚ ᱪᱮᱞᱟ ᱠᱚᱲᱟ ᱠᱚᱭ ᱟᱥᱮᱱ ᱠᱚᱣᱟ᱾ ᱛᱚᱵᱮ ᱟᱹᱱᱤᱡ ᱜᱩᱨᱩ᱾ ᱛᱚ ᱟᱢ ᱡᱮ ᱱᱚᱜᱼᱚᱭ ᱱᱩᱱᱫᱤᱱ ᱮᱢ ᱟᱥᱮᱱᱮᱫ ᱠᱚᱣᱟ, ᱟᱫᱚ ᱚᱱᱟ ᱫᱚ ᱦᱟᱸᱜ ᱛᱟᱭᱚᱢ ᱛᱮᱵᱚ ᱪᱟᱞᱟᱜᱼᱟ᱾ ᱛᱟᱦᱞᱮ ᱯᱳᱭᱞᱳ ᱫᱤᱱ ᱨᱮᱫᱚ ᱟᱢᱮᱢ ᱞᱟᱹᱭ ᱠᱮᱜᱼᱟ ᱥᱩᱱᱩᱢ ᱥᱤᱸᱫᱩᱨ ᱟᱬᱜᱚ ᱦᱩᱭᱱᱟ, ᱚᱱᱟ ᱫᱚ ᱛᱤᱨᱮ? ᱚᱱᱟ ᱫᱚ ᱥᱮᱛᱟᱜ ᱵᱮᱲᱟ ᱨᱮᱜᱮ᱾ ᱥᱮᱛᱟᱜ ᱵᱮᱲᱟ ᱨᱮ᱾ ᱥᱮᱛᱟᱜ ᱵᱮᱲᱟ ᱨᱮ᱾ ᱟᱪᱪᱷᱟ, ᱥᱮᱛᱟᱜ ᱵᱮᱲᱟ ᱨᱮ, ᱚᱲᱟᱜ ᱨᱮ, ᱢᱟᱱᱮ ᱜᱩᱨᱩ ᱚᱲᱟᱜ ᱨᱮ ᱦᱩᱭ᱾ ᱥᱩᱱᱩᱢ ᱥᱤᱸᱫᱩᱨ ᱪᱮᱞᱟ ᱠᱚᱲᱟ ᱠᱚ ᱢᱤᱫ ᱵᱟᱨ ᱠᱚ ᱛᱟᱦᱮᱱ ᱜᱮᱭᱟ, ᱩᱱᱠᱩ ᱟᱛᱮᱫ ᱟᱫᱚ ᱥᱩᱱᱩᱢ ᱥᱤᱸᱫᱩᱨ ᱟᱬᱜᱚ ᱦᱩᱭᱱᱟ᱾ ᱟᱫᱚ ᱠᱚ ᱟᱹᱭᱩᱵ ᱵᱮᱲᱟ ᱥᱮᱫ ᱛᱮᱫᱚ ᱟᱫᱚ ᱟᱛᱳ ᱨᱮ ᱟᱫᱚ ᱚᱱᱟ ᱚᱲᱟᱜ ᱚᱲᱟᱜ ᱮᱱᱮᱡ᱾ ᱱᱚᱰᱮ ᱤᱧᱟᱹᱜ ᱠᱩᱠᱞᱤ ᱫᱚ, ᱮᱱᱦᱤᱞᱳᱜ ᱡᱟᱦᱟᱸ ᱥᱩᱱᱩᱢ ᱥᱤᱸᱫᱩᱨ ᱟᱬᱜᱚ ᱦᱩᱭᱩᱜᱼᱟ, ᱮᱱᱦᱤᱞᱳᱜ ᱛᱚ ᱡᱟᱦᱟᱸ ᱠᱚ ᱢᱮᱛᱟᱜ ᱠᱟᱱᱟ ᱫᱟᱲᱮ, ᱱᱚᱣᱟ ᱛᱚ ᱵᱟᱝ ᱞᱟᱜᱟᱜᱼᱟ? ᱮᱱᱦᱤᱞᱳᱜ ᱫᱚ ᱮᱴᱟᱜ ᱠᱚᱨᱮ ᱫᱚᱠᱚ ᱟᱸᱡᱚᱢ ᱟᱠᱟᱱᱟ ᱡᱮ ᱠᱚ ᱠᱚᱨᱟᱣ ᱜᱮᱭᱟ᱾ ᱟᱞᱮ ᱫᱚ ᱮᱱᱦᱤᱞᱳᱜ ᱫᱚ ᱚᱱᱟ ᱠᱮᱵᱚᱞ ᱚᱱᱟ ᱥᱚᱯᱚᱛ᱾ ᱦᱮᱸ, ᱚᱱᱟᱜᱤᱧ ᱞᱟᱹᱭ ᱠᱮᱜᱼᱟ, ᱢᱟᱱᱥᱤᱠ ᱠᱟᱛᱷᱟ ᱢᱤᱫᱴᱮᱱ ᱞᱟᱹᱭ ᱠᱮᱜᱼᱟ᱾ ᱦᱮᱸ, ᱟᱫᱚ ᱚᱱᱟᱜᱤᱧ ᱞᱟᱹᱭᱫᱟ, ᱟᱵᱚ ᱫᱚ ᱢᱟᱱᱥᱤᱠ, ᱦᱳᱭ᱾ ᱢᱟᱱᱥᱤᱠ ᱡᱮ ᱢᱟ ᱤᱧ ᱫᱚ ᱵᱮᱥ ᱛᱤᱧ ᱡᱚᱛᱚ ᱠᱤᱪᱷᱩ ᱯᱩᱨᱟᱹ ᱛᱟᱦᱮᱱ ᱢᱟ, ᱦᱮᱸ᱾ ᱛᱟᱦᱮᱱ ᱢᱟ, ᱡᱚᱛᱚ ᱠᱤᱪᱷᱩ ᱜᱮ ᱵᱮᱥ, ᱱᱟᱭᱛᱮ ᱱᱟᱯᱟᱭ ᱛᱮ ᱱᱚᱣᱟ ᱱᱟᱯᱟᱭ ᱛᱤᱧ ᱟᱹᱜᱩ ᱠᱚᱢᱟ᱾ ᱟᱨ ᱤᱱᱟᱹ ᱛᱟᱭᱚᱢ ᱠᱷᱟᱱ ᱜᱮ ᱡᱚᱛᱚ ᱤᱧᱟᱹᱜ ᱢᱚᱱ ᱨᱮᱱᱟᱜ ᱡᱟᱦᱟᱸ ᱛᱟᱦᱮᱸ ᱠᱟᱱᱟ ᱟᱸᱥ ᱢᱮᱴᱟᱣ ᱞᱮᱱ ᱠᱷᱟᱱ ᱜᱮ ᱟᱢ ᱦᱚᱸ ᱥᱮᱵᱟ ᱢᱤᱭᱟᱹᱧ, ᱟᱢ ᱦᱚᱸ ᱟᱢᱤᱧ ᱠᱩᱥᱤ ᱦᱚᱪᱚ ᱢᱮᱭᱟ᱾ ᱤᱧ ᱠᱩᱥᱤᱛᱮ ᱡᱩᱫᱤ ᱡᱚᱛᱚ ᱯᱩᱨᱟᱹᱣᱮᱱᱟ, ᱟᱢ ᱦᱚᱸ ᱚᱱᱠᱟ ᱜᱤᱧ ᱠᱩᱥᱤ ᱦᱚᱪᱚ ᱢᱮᱭᱟ᱾ ᱱᱚᱝᱠᱟ ᱜᱮᱥᱮ ᱢᱟᱱᱥᱤᱠ ᱫᱚ? ᱦᱮᱸ, ᱱᱚᱝᱠᱟ ᱜᱮ᱾ ᱦᱳᱭ᱾ ᱦᱳᱭ᱾ ᱛᱚ ᱟᱫᱚ ᱮᱱᱠᱷᱟᱱ ᱛᱟᱦᱞᱮ ᱥᱮᱨᱮᱧ ᱛᱟᱞᱟᱛᱮ ᱱᱚᱣᱟ ᱵᱚᱱ ᱟᱸᱡᱚᱢᱟ, ᱮᱛᱚᱦᱚᱵ ᱥᱮᱨᱮᱧ ᱡᱟᱦᱟᱸ ᱫᱚ ᱵᱟᱰᱟᱭ, ᱡᱟᱦᱟᱸ ᱛᱤᱱᱟᱹᱜ ᱩᱰᱟᱹᱝ ᱢᱟᱱᱮ ᱱᱤᱛ ᱫᱷᱟᱹᱵᱤᱡ ᱛᱮ ᱢᱮᱱᱟᱜ ᱛᱟᱯᱮᱭᱟ ᱥᱮ ᱯᱮ ᱥᱮᱨᱮᱧ ᱟᱹᱜᱩᱭᱮᱫᱼᱟ, ᱮᱛᱚᱦᱚᱵ ᱥᱮᱨᱮᱧ ᱢᱟᱱᱮ ᱚᱠᱟ ᱴᱷᱮᱱ ᱠᱷᱚᱱ, ᱡᱮᱢᱚᱱ ᱟᱵᱚ ᱥᱚᱦᱨᱟᱭ ᱨᱮ, ᱫᱚᱝ ᱨᱮ, ᱡᱚᱛᱚ ᱜᱮ ᱢᱤᱫᱴᱟᱝ ᱮᱛᱚᱦᱚᱵ ᱟᱠᱚ, ᱱᱚᱜᱼᱚ ᱱᱚᱰᱮ ᱠᱷᱚᱱ ᱠᱚ ᱮᱛᱚᱦᱚᱵᱟ, ᱵᱩᱴᱟᱹ, ᱚᱱᱮ ᱚᱸᱰᱮ ᱠᱷᱚᱱ ᱱᱟᱥᱮᱱᱟᱜ ᱞᱟᱹᱭ ᱤᱫᱤ ᱛᱟᱵᱚᱱ, ᱚᱱᱟ ᱛᱟᱭᱚᱢ ᱮᱱ ᱦᱤᱞᱳᱜᱟᱜ ᱜᱮ ᱱᱚᱣᱟ ᱫᱚ, ᱮᱱ ᱦᱤᱞᱳᱜ ᱜᱮ ᱡᱟᱦᱟᱸ ᱫᱚ ᱜᱩᱨᱩ ᱚᱲᱟᱜ ᱠᱷᱚᱱ ᱠᱚ ᱮᱦᱚᱵᱮᱜᱼᱟ, ᱛᱟᱨᱯᱚᱨᱮ ᱚᱸᱰᱮ ᱠᱷᱚᱱ ᱪᱮᱫ ᱞᱮᱠᱟ ᱛᱮᱠᱚ ᱩᱰᱩᱝᱚᱜ ᱠᱟᱱᱟ, ᱛᱟᱨᱯᱚᱨ ᱪᱮᱫ ᱞᱮᱠᱟ ᱠᱟᱛᱮ ᱚᱱᱮ ᱠᱩᱞᱦᱤ ᱠᱚ ᱫᱟᱬᱟᱱ ᱠᱟᱱᱟ ᱥᱮ ᱚᱠᱚᱭ ᱚᱲᱟᱜ ᱚᱲᱟᱜ ᱠᱚ ᱪᱟᱞᱟᱜ ᱠᱟᱱᱟ, ᱱᱚᱣᱟ ᱱᱟᱥᱮᱱᱟᱜ ᱞᱟᱹᱭ ᱤᱫᱤ ᱛᱟᱵᱚᱱ ᱢᱮ᱾ ᱱᱚᱣᱟ ᱫᱚ ᱮᱛᱚᱦᱚᱵ ᱦᱩᱭᱱᱟ, ᱱᱚᱣᱟ ᱫᱚ ᱚᱱᱟ ᱛᱟᱭᱚᱢ ᱚᱸᱰᱮ ᱢᱤᱫ ᱵᱟᱨ ᱠᱚ ᱥᱮᱨᱮᱧ ᱠᱮᱜᱼᱟ, ᱱᱚᱣᱟᱴᱟᱜ ᱫᱚᱠᱚ ᱥᱮᱨᱮᱧ ᱜᱮᱭᱟ᱾ ᱚᱱᱟ ᱛᱟᱭᱚᱢ ᱠᱩᱞᱦᱤ ᱩᱰᱩᱝ ᱮᱱᱟ ᱠᱚ ᱟᱨ ᱱᱚᱜᱼᱚ ᱱᱚᱝᱠᱟᱱᱟᱜ ᱞᱟᱹᱭ ᱤᱫᱤ ᱛᱟᱵᱚᱱ ᱢᱮ᱾ ᱛᱟᱦᱞᱮ ᱮᱛᱚᱦᱚᱵ ᱥᱮᱨᱮᱧ ᱚᱠᱟ ᱴᱷᱮᱡ, ᱚᱱᱟᱴᱟᱜ ᱠᱷᱚᱡ ᱮᱛᱚᱦᱚᱵ ᱛᱟᱵᱚᱱ ᱢᱮ᱾ ᱡᱚᱦᱟᱨ ᱜᱮ᱾ ᱮᱛᱚᱦᱚᱵ ᱫᱚ ᱟᱫᱚ ᱚᱱᱮ ᱮᱱᱟᱱ ᱨᱮᱵᱚᱱ ᱢᱮᱱ ᱠᱮᱫ, ᱟᱵᱚ ᱢᱟ ᱡᱟᱹᱛᱤ ᱨᱮᱢᱟ ᱥᱟᱱᱛᱟᱲ, ᱟᱫᱚ ᱵᱷᱮᱡᱟ ᱞᱮᱠᱟᱱ ᱞᱮᱠᱟ ᱢᱟᱱᱮ ᱫᱤᱠᱩ ᱠᱟᱛᱷᱟ ᱛᱮᱦᱚᱸ ᱥᱮᱨᱮᱧ ᱫᱚ ᱦᱟᱯᱲᱟᱢ ᱠᱚᱣᱟᱜ ᱢᱚᱪᱟ ᱠᱷᱚᱡ ᱟᱸᱡᱚᱢ ᱟᱠᱟᱱᱟ, ᱜᱟᱜ ᱜᱟᱵᱟᱱ ᱟᱠᱟᱱᱟ᱾ ᱟᱫᱚ ᱚᱱᱟ ᱫᱤᱠᱩ ᱞᱮᱠᱟ ᱠᱟᱛᱷᱟ ᱞᱮᱠᱟ ᱠᱟᱛᱮᱫ ᱜᱮ ᱥᱮᱨᱮᱧ ᱫᱚ ᱱᱚᱝᱠᱟ ᱠᱟᱛᱮᱫ ᱠᱚ ᱥᱮᱨᱮᱧᱮᱫ ᱛᱟᱦᱮᱱᱟ᱾ ᱵᱟᱝ, ᱤᱧ ᱫᱚ ᱟᱹᱨᱩ ᱯᱷᱮᱨᱟᱣ ᱠᱟᱛᱷᱟ ᱫᱚ ᱵᱟᱹᱧ ᱠᱷᱚᱡᱽ ᱠᱟᱱᱟ᱾ ᱦᱮᱸ᱾ ᱤᱧ ᱫᱚᱧ ᱠᱷᱚᱡᱽ ᱠᱟᱱᱟ, ᱡᱟᱦᱟᱸ ᱫᱚ, ᱡᱟᱦᱟᱸ ᱞᱮᱠᱟ ᱵᱟᱝ, ᱡᱟᱦᱟᱸ ᱠᱚ ᱥᱮᱨᱮᱧ ᱯᱟᱹᱦᱤᱞ ᱠᱷᱚᱡ ᱜᱮ ᱢᱮᱱᱟᱜᱼᱟ ᱚᱱᱠᱟ, ᱱᱮᱛᱟᱨ ᱟᱵᱚ ᱞᱮᱠᱟ ᱛᱮᱵᱚᱱ ᱛᱮᱭᱟᱨᱮᱜᱼᱟ ᱱᱚᱝᱠᱟᱱᱟᱜ᱾ ᱱᱚᱝᱠᱟᱱᱟᱜ ᱫᱚ ᱵᱟᱝ᱾ ᱤᱧ ᱫᱚᱧ ᱠᱷᱚᱡᱽ ᱠᱟᱱᱟ, ᱡᱟᱦᱟᱸ ᱫᱚ ᱟᱵᱚ ᱯᱟᱹᱦᱤᱞ ᱠᱷᱚᱡ ᱜᱮ ᱱᱚᱣᱟ ᱠᱚᱜᱮ ᱱᱚᱝᱠᱟ ᱜᱮᱞᱮ ᱥᱮᱬᱟ ᱟᱠᱟᱫᱟ, ᱱᱚᱝᱠᱟ ᱜᱮ ᱵᱟᱰᱟᱭ ᱢᱮᱱᱟᱜ ᱟᱠᱟᱫ ᱛᱤᱧᱟᱹ᱾ ᱤᱧ ᱫᱚ ᱵᱟᱵᱟ ᱛᱟᱠᱚ ᱴᱷᱮᱡ ᱥᱮ ᱫᱟᱫᱩ ᱛᱟᱠᱚ ᱴᱷᱮᱡ ᱠᱷᱚᱡ ᱱᱚᱣᱟ ᱜᱤᱧ ᱟᱸᱡᱚᱢ ᱟᱠᱟᱫᱼᱟ, ᱵᱟᱝ ᱵᱤᱵᱷᱤᱱᱱᱚ ᱡᱟᱭᱜᱟ ᱨᱤᱧ ᱪᱟᱞᱟᱣ ᱟᱠᱟᱱᱟ, ᱱᱤᱭᱟᱹ ᱜᱤᱧ ᱧᱮᱞ ᱟᱠᱟᱫ ᱠᱚᱣᱟ ᱱᱚᱰᱮ᱾ ᱱᱚᱜᱼᱚ ᱱᱚᱝᱠᱟ ᱜᱤᱧ ᱠᱷᱚᱡᱽ ᱠᱟᱱᱟ, ᱢᱟᱱᱮ ᱟᱥᱚᱞ ᱡᱤᱱᱤᱥ ᱛᱮ, ᱱᱤᱛ ᱞᱮᱠᱟ ᱛᱮᱫᱚ ᱵᱟᱝ᱾ ᱢᱟ ᱮᱱᱠᱷᱟᱱ ᱯᱳᱭᱞᱳ ᱨᱮᱫᱚ ᱚᱠᱟᱴᱟᱜ ᱛᱟᱦᱞᱮ ᱟᱸᱡᱚᱢ? ᱯᱳᱭᱞᱳ ᱨᱮᱫᱚ ᱟᱞᱮ ᱫᱚ ᱟᱛᱳ ᱨᱮ ᱦᱟᱸᱜ ᱡᱚᱠᱷᱚᱱ ᱞᱮ ᱫᱟᱬᱟᱭᱟ, ᱩᱱ ᱡᱚᱠᱷᱚᱡ ᱫᱚ ᱱᱚᱝᱠᱟ ᱞᱮ ᱥᱮᱨᱮᱧᱟᱜᱼᱟ᱾ ᱵᱟᱝ, ᱜᱩᱨᱩ ᱨᱟᱪᱟ ᱨᱮᱱᱟᱜ ᱤᱧ ᱟᱸᱡᱚᱢ ᱞᱮᱫᱟ᱾ ᱯᱳᱭᱞᱳ ᱨᱮᱫᱚ ᱜᱩᱨᱩ ᱨᱟᱪᱟ ᱨᱮᱱᱟᱜ᱾ ᱜᱩᱨᱩ ᱨᱟᱪᱟ ᱨᱮ ᱥᱩᱱᱩᱢ ᱥᱤᱸᱫᱩᱨ ᱟᱬᱜᱚ ᱠᱮᱜᱼᱟ ᱠᱚ ᱥᱮᱛᱟᱜ ᱵᱮᱲᱟ ᱡᱚᱠᱷᱚᱱᱮᱢ ᱞᱟᱹᱭ ᱠᱮᱜᱼᱟ, ᱮᱨᱯᱚᱨ ᱫᱟᱬᱟ ᱛᱚ ᱟᱹᱭᱩᱵ ᱵᱮᱨ ᱠᱚ ᱫᱟᱬᱟᱭᱟ᱾ ᱦᱮᱸ᱾ ᱛᱟᱦᱞᱮ ᱚᱱᱮ ᱡᱮ ᱟᱹᱭᱩᱵ ᱵᱮᱨ ᱠᱚ ᱫᱟᱬᱟᱭᱟ, ᱜᱩᱨᱩ ᱴᱷᱮᱱ ᱠᱷᱚᱱ ᱡᱟᱹᱱᱤᱡ ᱠᱷᱟᱱ ᱚᱸᱰᱮ ᱜᱩᱨᱩ ᱨᱟᱪᱟ ᱨᱮ ᱡᱟᱦᱟᱸ ᱠᱚ ᱛᱟᱦᱮᱱᱟ, ᱜᱩᱨᱩ ᱨᱟᱪᱟ ᱨᱮ ᱡᱟᱦᱟᱸ ᱡᱮ ᱥᱟᱯᱟᱵ ᱠᱚᱠᱚ ᱤᱫᱤᱭᱟ ᱚᱸᱰᱮ ᱠᱷᱚᱱ, ᱡᱟᱹᱱᱤᱡ ᱠᱷᱟᱱ ᱡᱚᱦᱟᱨ ᱠᱟᱛᱮᱫ, ᱵᱮᱦᱟᱨ ᱠᱟᱛᱮᱫ ᱚᱸᱰᱮ ᱠᱷᱚᱱ ᱠᱚ ᱨᱟᱠᱟᱵᱟ ᱟᱨ ᱠᱚ ᱤᱫᱤᱭᱟ᱾ ᱚᱱᱮ ᱩᱱ ᱡᱚᱠᱷᱟᱱ ᱠᱷᱚᱱ ᱚᱱᱟᱧ ᱟᱸᱡᱚᱢ ᱞᱟᱜᱟᱫᱟ᱾ ᱟᱫᱚ ᱡᱚᱦᱟᱨ ᱜᱮ, ᱚᱱᱟ ᱫᱚ ᱚᱵᱚᱥᱥᱚ ᱟᱞᱮ ᱫᱚ ᱱᱚᱝᱠᱟ ᱡᱚᱦᱟᱨ ᱠᱟᱛᱮᱫ ᱜᱮ ᱡᱟᱦᱟᱸ ᱠᱚ ᱧᱮᱞ ᱟᱹᱜᱩ ᱦᱩᱭ ᱠᱟᱱᱟ, ᱱᱚᱣᱟ ᱫᱚ ᱡᱚᱦᱟᱨ ᱠᱟᱛᱮᱫ ᱜᱮ ᱨᱟᱠᱟᱵ ᱠᱟᱛᱮᱫ ᱥᱮᱨᱮᱧ ᱛᱟᱞᱟ ᱛᱮᱫᱚ ᱚᱱᱟ ᱫᱚ ᱵᱟᱝᱞᱮ ᱨᱟᱠᱟᱵᱟ᱾ ᱵᱟᱝ, ᱨᱟᱠᱟᱵ ᱫᱚ ᱵᱟᱝ, ᱤᱧ ᱞᱟᱹᱭᱟ ᱚᱸᱰᱮ ᱠᱷᱚᱱ ᱪᱮᱫ ᱞᱮᱠᱟ ᱠᱟᱛᱮ ᱟᱫᱚ ᱯᱮ ᱮᱛᱚᱦᱚᱵ ᱤᱫᱤᱭᱟ? ᱚᱸᱰᱮ ᱠᱷᱚᱡ ᱞᱮ ᱚᱠᱟᱴᱟᱜ ᱥᱮᱨᱮᱧ ᱡᱮ ᱱᱚᱣᱟᱴᱟᱜ ᱱᱚᱰᱮ ᱫᱚᱠᱚ ᱮᱦᱚᱵᱟ, ᱱᱚᱜᱼᱚ ᱱᱚᱝᱠᱟᱱᱟᱜ ᱵᱟᱰᱟᱭ ᱢᱮᱱᱟᱜ ᱠᱷᱟᱱ᱾ ᱟᱫᱚ ᱚᱱᱟ ᱫᱚ ᱮᱱ ᱦᱤᱞᱳᱜ ᱫᱚ ᱟᱫᱚᱞᱮ ᱥᱮᱨᱮᱧᱟ ᱱᱚᱝᱠᱟ, ᱛᱟᱨ ᱢᱟᱱᱮ ᱚᱱᱟ ᱫᱚ ᱚᱲᱟᱜ ᱚᱲᱟᱜ ᱦᱚᱸᱞᱮ ᱥᱮᱨᱮᱧ ᱜᱮᱭᱟ᱾ ᱚᱨᱚᱝ ᱫᱚ᱾ ᱜᱩᱨᱩ ᱢᱟ ᱡᱟᱜᱟᱭ ᱜᱩᱨᱩ ᱦᱚ, ᱪᱮᱞᱟ ᱢᱟ ᱡᱟᱜᱟᱭ᱾ ᱜᱩᱨᱩ ᱢᱟ ᱡᱟᱜᱟᱭ ᱜᱩᱨᱩ ᱦᱚ, ᱪᱮᱞᱟ ᱢᱟ ᱡᱟᱜᱟᱭ᱾ ᱜᱩᱨᱩ ᱢᱟ ᱡᱟᱜᱟᱭ ᱜᱩᱨᱩ ᱦᱚ, ᱫᱮᱵ ᱫᱮᱵᱟᱜᱚᱱ᱾ ᱪᱮᱞᱟ ᱢᱟ ᱡᱟᱜᱟᱭ ᱜᱩᱨᱩ ᱦᱚ, ᱫᱮᱵ᱾ ᱡᱟᱜᱟᱭ, ᱜᱩᱨᱩ ᱢᱟ ᱡᱟᱜᱟᱭ, ᱜᱩᱨᱩ ᱜᱚ ᱪᱮᱞᱟ ᱢᱟ ᱡᱟᱜᱟᱭ, ᱜᱩᱨᱩ ᱢᱟ ᱡᱟᱜᱟᱭ, ᱜᱩᱨᱩ ᱦᱳ ᱥᱤᱫᱮ ᱵᱟᱜᱚᱱ, ᱪᱮᱞᱟ ᱢᱟ ᱡᱟᱜᱟᱭ, ᱜᱩᱨᱩ ᱦᱳ ᱥᱤᱫᱮ ᱵᱟᱜᱚᱱ᱾ ᱡᱟᱜᱟ ᱪᱮᱞᱟ ᱦᱳ ᱫᱮᱥ ᱫᱤᱥᱚᱢ ᱦᱚᱲ ᱢᱟ, ᱡᱟᱜᱟ ᱪᱮᱞᱟ ᱦᱳ ᱫᱮᱥ ᱫᱤᱥᱚᱢ ᱦᱚᱲ᱾ ᱱᱚᱜᱼᱚ ᱱᱚᱝᱠᱟ ᱠᱟᱛᱮᱫ ᱟᱫᱚ ᱚᱲᱟᱜ ᱚᱲᱟᱜ ᱟᱞᱮ ᱫᱚᱞᱮ ᱮᱱ ᱦᱤᱞᱳᱜ ᱫᱚᱞᱮ ᱫᱟᱬᱟᱭᱟ ᱟᱛᱳ ᱨᱮ᱾ ᱟᱨ ᱪᱮᱫ ᱠᱚ ᱥᱮᱨᱮᱧ ᱢᱮᱱᱟᱜᱼᱟ ᱮᱱ ᱦᱤᱞᱳᱜᱟᱜ? ᱮᱱ ᱦᱤᱞᱳᱜ ᱫᱚ, ᱦᱮᱸ? ᱱᱚᱜᱼᱚᱭ ᱡᱮ ᱢᱤᱫᱴᱮᱡ ᱡᱟᱜᱟᱣ ᱠᱮᱜᱼᱟ, ᱱᱚᱣᱟ ᱠᱟᱛᱷᱟᱢ ᱞᱟᱹᱭ ᱠᱮᱜᱼᱟ, ᱟᱹᱰᱤ, ᱛᱚ ᱚᱱᱟ ᱛᱟᱭᱚᱢ? ᱚᱱᱟ ᱛᱟᱭᱚᱢ ᱫᱚ ᱟᱫᱚᱞᱮ ᱱᱚᱝᱠᱟ ᱞᱮ, ᱟᱫᱚᱞᱮ ᱥᱮᱨᱮᱧᱟ, ᱢᱟᱱᱮ ᱚᱲᱟᱜ ᱚᱲᱟᱜ ᱡᱚᱠᱷᱚᱱ ᱞᱮ ᱵᱚᱞᱚᱜᱼᱟ᱾ ᱦᱳᱭ, ᱮᱱ ᱦᱤᱞᱳᱜᱟᱜ ᱥᱮᱨᱮᱧ ᱠᱟᱱᱟ᱾ ᱵᱮᱞ ᱵᱚᱨᱚᱱ ᱦᱤᱞᱳᱜᱟᱜ ᱥᱮᱨᱮᱧ ᱵᱚᱱ ᱟᱸᱡᱚᱢᱮᱜᱼᱟ ᱱᱤᱛᱚᱜ ᱫᱚ᱾ ᱡᱟᱦᱟᱸᱢ ᱥᱮᱨᱮᱧ ᱮᱢ ᱞᱟᱹᱭᱮᱜᱼᱟ, ᱱᱚᱣᱟ ᱫᱚ ᱵᱮᱞ ᱵᱚᱨᱚᱱ ᱡᱟᱦᱟᱸ ᱫᱚᱵᱚᱱ ᱞᱟᱹᱭᱮᱜᱼᱟ, ᱮᱱ ᱦᱤᱞᱳᱜᱟᱜ ᱥᱮᱨᱮᱧ, ᱚᱲᱟᱜ ᱚᱲᱟᱜ ᱵᱟᱝᱠᱷᱟᱱ ᱟᱛᱳ ᱨᱮ ᱠᱩᱞᱦᱤ ᱨᱮ ᱡᱟᱦᱟᱸ ᱫᱚᱠᱚ ᱫᱟᱬᱟᱱ ᱠᱟᱱᱟ ᱪᱮᱞᱟ ᱠᱚᱲᱟ ᱠᱚ, ᱱᱩᱠᱩ ᱮᱱ ᱦᱤᱞᱳᱜᱟᱜ ᱥᱮᱨᱮᱧ᱾ ᱯᱩᱨᱵᱮ ᱡᱟᱭ ᱵᱮ ᱜᱩᱨᱩ ᱯᱚᱪᱷᱤᱢᱮ ᱱᱟᱴ ᱵᱟᱹᱭᱥᱤ, ᱯᱩᱨᱵᱮ ᱡᱟᱭ ᱵᱮ ᱜᱩᱨᱩ ᱯᱚᱪᱷᱤᱢᱮ ᱱᱟᱴ ᱵᱟᱹᱭᱥᱤ, ᱱᱟᱴ ᱵᱟᱹᱭᱥᱤ ᱨᱟᱡᱟ ᱦᱳ, ᱱᱟᱴ ᱵᱟᱹᱭᱥᱤ ᱫᱷᱚᱨᱚᱢᱮ ᱫᱩᱣᱟᱨ, ᱜᱩᱨᱩ ᱦᱳ ᱫᱷᱚᱨᱚᱢᱮ ᱫᱩᱣᱟᱨ᱾ ᱯᱩᱨᱵᱮ ᱡᱟᱭ ᱵᱮ ᱜᱩᱨᱩ ᱦᱳ ᱯᱚᱪᱷᱤᱢᱮ ᱱᱟᱴ ᱵᱟᱹᱭᱥᱤ, ᱯᱩᱨᱵᱮ ᱡᱟᱭ ᱵᱮ ᱜᱩᱨᱩ ᱦᱳ ᱯᱚᱪᱷᱤᱢᱮ ᱱᱟᱴ ᱵᱟᱹᱭᱥᱤ, ᱱᱟᱴ ᱵᱟᱹᱭᱥᱤ ᱨᱟᱡᱟ ᱦᱳ, ᱱᱟᱴ ᱵᱟᱹᱭᱥᱤ ᱫᱷᱚᱨᱚᱢᱮ ᱫᱩᱣᱟᱨ ᱦᱳ᱾ ᱵᱟᱹᱭᱥᱤ ᱨᱟᱡᱟ ᱦᱳ, ᱱᱟᱛ ᱵᱟᱹᱭᱥᱤ ᱫᱷᱚᱨᱚᱢᱮ ᱫᱩᱣᱟᱹᱨ᱾ ᱟᱫᱚ ᱱᱚᱜᱼᱚ ᱱᱚᱝᱠᱟ ᱠᱟᱛᱮᱫ ᱚᱲᱟᱜ ᱚᱲᱟᱜ ᱞᱮ ᱵᱚᱞᱚᱜᱼᱟ ᱟᱨ ᱞᱮ ᱥᱮᱨᱮᱧᱟ᱾ ᱱᱟᱯᱟᱭ ᱠᱟᱛᱷᱟ᱾ ᱟᱨ ᱡᱟᱦᱟᱱᱟᱜ ᱠᱚ ᱚᱱᱠᱟᱱ ᱥᱮᱨᱮᱧ ᱮᱱ ᱦᱤᱞᱳᱜᱟᱜ ᱜᱮ ᱡᱩᱫᱤ ᱫᱚ ᱢᱮᱱᱟᱜ ᱠᱷᱟᱱ? ᱮᱱ ᱦᱤᱞᱳᱜᱟᱜ ᱫᱚ ᱟᱫᱚ ᱫᱚᱥᱟᱨ ᱦᱤᱞᱳᱜ, ᱮᱱ ᱦᱤᱞᱳᱜᱟᱜ ᱵᱟᱝ, ᱮᱱ ᱦᱤᱞᱳᱜ ᱫᱚ ᱱᱚᱜᱼᱚ ᱱᱚᱝᱠᱟ ᱜᱮ ᱟᱫᱚ᱾ ᱦᱮᱸ, ᱦᱮᱸ᱾ ᱮᱱ ᱦᱤᱞᱳᱜ ᱫᱚ ᱚᱱᱟ ᱥᱮᱨᱮᱧ ᱟᱛᱮᱫ ᱜᱮ᱾ ᱦᱮᱸ, ᱚᱱᱟ ᱥᱮᱨᱮᱧ ᱟᱛᱮᱫ ᱜᱮ ᱮᱱ ᱦᱤᱞᱳᱜ ᱫᱚ ᱟᱛᱳ ᱨᱮᱞᱮ ᱫᱟᱬᱟᱱᱟ᱾ ᱟᱨ ᱢᱤᱫ ᱵᱟᱨᱭᱟ ᱥᱮᱨᱮᱧ ᱠᱷᱟᱡ ᱠᱚ ᱥᱮᱨᱮᱧ